ᱫᱤᱥᱚᱢ ᱡᱟᱠᱟᱛ ᱨᱮᱱ ᱥᱟᱱᱟᱢ ᱠᱷᱮᱨᱣᱟᱞ ᱵᱚᱭᱦᱟ ᱵᱚᱱ ᱠᱚ ᱥᱟᱹᱜᱩᱱ ᱟᱛᱟᱝ ᱫᱟᱨᱟᱢ᱾ ᱛᱮᱦᱮᱧ ᱫᱚᱧ ᱛᱤᱸᱜᱩ ᱟᱠᱟᱱᱟ ᱵᱟᱦᱟᱜᱟᱲ ᱟᱛᱳ ᱨᱮᱭᱟᱜ ᱵᱤᱫᱩ ᱪᱟᱸᱫᱟᱱ ᱡᱟᱦᱮᱨ ᱜᱟᱲ ᱨᱮ ᱟᱨ ᱚᱱᱟ ᱵᱚᱸᱜᱟ ᱵᱩᱨᱩ ᱴᱷᱟᱶ ᱨᱮ᱾ ᱱᱚᱰᱮ ᱢᱮᱱᱟᱜ ᱠᱚᱣᱟ ᱟᱵᱚᱨᱮᱱ ᱱᱩᱠᱩ ᱵᱟᱦᱟᱜᱟᱲ ᱟᱛᱳ ᱨᱮᱱ ᱢᱟᱨᱟᱝ ᱱᱟᱭᱠᱮ ᱥᱟᱶᱛᱮ ᱢᱟᱹᱡᱷᱤ ᱵᱟᱵᱟ ᱛᱟᱠᱚ, ᱢᱟᱹᱡᱷᱤ ᱨᱮᱱ ᱮᱨᱟ ᱟᱨ ᱥᱟᱶᱛᱮ ᱟᱵᱚᱨᱮᱱ ᱟᱭᱳ ᱵᱟᱵᱟ ᱜᱩᱱᱤ ᱜᱩᱨᱤᱵ ᱥᱟᱱᱟᱢ ᱠᱚ ᱢᱮᱱᱟᱜ ᱠᱚᱣᱟ᱾ ᱵᱟᱰᱟᱭ ᱜᱮᱭᱟᱵᱚᱱ ᱠᱤᱪᱷᱩ ᱫᱤᱱ ᱢᱟᱲᱟᱝ ᱥᱟᱶᱛᱟ ᱮᱵᱷᱮᱱ ᱥᱟᱶᱛᱮ ᱵᱤᱫᱩ ᱪᱟᱸᱫᱟᱱ ᱤᱭᱩᱴᱤᱭᱩᱵᱽ ᱪᱮᱱᱮᱞ ᱟᱨ ᱚᱱᱟ ᱨᱮᱱ ᱡᱟᱦᱟᱸᱭ ᱫᱚ ᱟᱹᱜᱩᱣᱟᱹᱱ ᱞᱮᱠᱟᱛᱮ ᱢᱮᱱᱟᱭ ᱛᱟᱵᱚᱱᱟ ᱨᱟᱢᱞᱟᱞ ᱢᱟᱱᱰᱤ, ᱟᱨ ᱚᱱᱟ ᱥᱟᱶᱛᱮ ᱚᱥᱥᱤᱱᱤ ᱢᱩᱨᱢᱩ, ᱥᱟᱶᱛᱮ ᱠᱟᱱᱛᱚ ᱵᱟᱹᱵᱩ, ᱥᱟᱶᱛᱮ ᱢᱤᱴᱷᱩᱱ ᱵᱟᱹᱵᱩ, ᱱᱩᱜᱼᱩ ᱱᱩᱠᱩ ᱠᱚ ᱪᱟᱞᱟᱣ ᱞᱮᱱ ᱛᱟᱵᱚᱱᱟ ᱨᱟᱡᱚᱥᱛᱷᱟᱱ ᱨᱮ ᱟᱵᱚᱨᱤᱡ ᱢᱤᱫᱴᱟᱝ ᱢᱟᱹᱭ ᱡᱟᱦᱟᱸᱭ ᱫᱚ 1.5 ᱵᱚᱪᱷᱚᱨ ᱜᱟᱱ ᱢᱟᱲᱟᱝ ᱠᱚ ᱯᱷᱩᱥᱞᱟᱹᱣ ᱠᱟᱛᱮ ᱠᱟᱹᱢᱤ ᱮᱢᱚᱜ ᱱᱟᱝᱥᱟ ᱛᱮᱠᱚ ᱤᱫᱤ ᱞᱮᱫᱮᱭᱟ᱾ ᱢᱮᱱᱠᱷᱟᱱ ᱪᱮᱫ ᱞᱮᱠᱟ ᱨᱮᱠᱚ ᱟᱴᱚᱠ ᱫᱚᱦᱚ ᱞᱮᱫᱮᱭᱟ, ᱪᱮᱫ ᱪᱤᱠᱟᱹ ᱞᱮᱱᱟ, ᱚᱱᱟ ᱫᱚ ᱥᱟᱱᱟᱢ ᱜᱮ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱮᱵᱚᱱ ᱧᱮᱞ ᱧᱟᱢᱟ ᱛᱟᱭᱚᱢ ᱫᱟᱨᱟᱢ ᱛᱮ ᱨᱮᱦᱚᱸ ᱪᱮᱫ ᱨᱮ ᱪᱮᱫ ᱪᱤᱠᱟᱹ ᱞᱮᱱᱟ᱾ ᱢᱮᱱᱠᱷᱟᱱ ᱛᱮᱦᱮᱧ ᱩᱱᱤ ᱠᱚ ᱞᱟᱲᱟᱫᱚ ᱟᱹᱜᱩ ᱟᱠᱟᱫᱮᱭᱟ, ᱩᱱᱤ ᱟᱭᱟᱜ ᱡᱟᱱᱟᱢ ᱫᱤᱥᱚᱢ ᱨᱮᱱᱟᱜ ᱫᱷᱟᱹᱨᱛᱤ ᱨᱮᱠᱚ ᱟᱹᱜᱩ ᱠᱮᱫᱮᱭᱟ᱾ ᱢᱮᱱᱠᱷᱟᱱ ᱡᱷᱚᱛᱚ ᱠᱷᱚᱱᱟᱜ ᱢᱟᱨᱟᱝ ᱠᱟᱹᱢᱤ ᱡᱟᱦᱟᱸᱭ ᱠᱟᱹᱢᱤᱭᱮᱫᱟ, ᱚᱱᱟ ᱫᱚ ᱵᱟᱦᱟᱜᱟᱲ ᱵᱤᱫᱩ ᱪᱟᱸᱫᱟᱱ ᱡᱟᱦᱮᱨ ᱜᱟᱲ ᱨᱮᱱ ᱠᱟᱹᱢᱤᱭᱟᱹ ᱠᱚ, ᱢᱟᱨᱟᱝ ᱱᱟᱭᱠᱮ ᱥᱟᱶᱛᱮ ᱩᱱᱤ ᱨᱮᱱ, ᱱᱩᱠᱩ ᱠᱚ ᱪᱮᱫ ᱠᱚ ᱠᱟᱹᱢᱤ ᱠᱮᱜᱼᱟ? ᱦᱚᱞᱟᱱᱚᱜ ᱡᱚᱠᱷᱚᱱ ᱜᱮ ᱱᱩᱠᱩ ᱠᱷᱚᱲᱚᱜᱽᱯᱩᱨ ᱥᱴᱮᱥᱚᱱ ᱨᱮᱠᱚ ᱟᱬᱜᱚᱭᱮᱱᱟ, ᱚᱸᱰᱮ ᱠᱷᱚᱱ ᱱᱩᱠᱩ ᱜᱟᱹᱰᱤ ᱤᱫᱤ ᱠᱟᱛᱮ ᱩᱱᱠᱩ ᱟᱹᱰᱤ ᱫᱩᱞᱟᱹᱲ ᱥᱟᱞᱟᱜ ᱠᱚ ᱟᱛᱟᱝ ᱫᱟᱨᱟᱢ ᱠᱮᱫ ᱠᱚᱣᱟ᱾ ᱟᱨ ᱱᱚᱣᱟ ᱵᱟᱦᱟᱜᱟᱲ ᱡᱟᱦᱟᱸ ᱱᱟᱭᱠᱮ ᱵᱟᱵᱟ ᱪᱷᱟᱴᱠᱟ ᱨᱮ ᱱᱚᱰᱮ ᱠᱚ ᱟᱹᱜᱩ ᱠᱮᱫ ᱠᱚᱣᱟ᱾ ᱟᱨ ᱚᱱᱟ ᱟᱹᱜᱩ ᱢᱟᱲᱟᱝ ᱨᱮ ᱱᱩᱠᱩ ᱠᱩᱞᱦᱤ ᱨᱮ ᱢᱚᱱᱮ ᱦᱩᱭᱱᱟ ᱢᱤᱫᱴᱟᱝ ᱱᱟᱣᱟ ᱯᱮᱲᱟ ᱠᱚ ᱫᱟᱨᱟᱢ ᱫᱟᱜ ᱠᱮᱫ ᱠᱚ ᱞᱮᱠᱟ᱾ ᱱᱚᱰᱮᱱ ᱡᱟᱦᱟᱸᱭ ᱠᱚ ᱟᱵᱚᱨᱮᱱ ᱢᱟᱹᱭ ᱛᱮᱠᱚ, ᱫᱟᱹᱭ ᱛᱮᱠᱚ, ᱟᱭᱳ ᱛᱮᱠᱚ ᱞᱚᱴᱟ ᱫᱟᱜ ᱟᱛᱮ, ᱥᱟᱹᱜᱩᱱ ᱞᱚᱴᱟ ᱫᱟᱜ ᱟᱛᱮ, ᱴᱟᱢᱟᱠ ᱛᱩᱢᱫᱟᱜ ᱥᱟᱠᱣᱟ ᱥᱟᱰᱮ ᱟᱛᱮ ᱱᱩᱠᱩ ᱟᱹᱰᱤ ᱨᱟᱸᱡᱚᱱ ᱵᱟᱸᱡᱚᱱ ᱠᱚ ᱟᱛᱟᱝ ᱫᱟᱨᱟᱢ ᱠᱮᱫ ᱠᱚᱣᱟ᱾ ᱚᱱᱟ ᱫᱚᱵᱚᱱ ᱧᱮᱞ ᱠᱮᱜᱼᱟ ᱱᱚᱣᱟ ᱢᱟᱲᱟᱝᱟᱜ ᱵᱷᱤᱰᱤᱭᱳ ᱨᱮ, ᱥᱮᱵᱚᱱ ᱧᱮᱞ ᱮᱫᱟ ᱱᱚᱣᱟ ᱥᱟᱶᱛᱮ ᱦᱚᱸ ᱢᱤᱫᱴᱟᱝ ᱵᱟᱨᱭᱟ ᱫᱚ᱾ ᱟᱫᱚ ᱱᱤᱛᱚᱜ ᱫᱚ ᱱᱩᱠᱩ ᱫᱚ ᱥᱟᱨᱦᱟᱣ ᱠᱚᱣᱟ ᱠᱚ ᱱᱩᱠᱩᱣᱟᱜ ᱡᱟᱦᱟᱸ ᱥᱟᱹᱣᱠᱟᱹᱨᱤ ᱠᱟᱹᱢᱤ, ᱱᱩᱠᱩ ᱡᱮ ᱱᱩᱱ ᱢᱟᱨᱟᱝ ᱠᱚ ᱠᱟᱹᱢᱤ ᱟᱠᱟᱫᱼᱟ, ᱱᱩᱱ ᱢᱟᱨᱟᱝ ᱦᱩᱞᱜᱟᱹᱨᱤᱭᱟᱹ ᱞᱮᱠᱟ ᱠᱚ ᱠᱟᱹᱢᱤ ᱟᱠᱟᱫᱟ, ᱡᱟᱦᱟᱸ ᱫᱚ ᱡᱤᱣᱤ ᱨᱮᱱᱟᱜ ᱵᱚᱛᱚᱨ ᱛᱟᱦᱮᱸ ᱠᱟᱱᱟ᱾ ᱪᱮᱫᱟᱜ ᱵᱟᱝᱢᱟ ᱱᱚᱰᱮ ᱠᱷᱚᱱᱟᱜ ᱫᱚ 1700-1800 ᱠᱤᱞᱳᱢᱤᱴᱟᱨ ᱯᱟᱞᱮ, ᱚᱱᱟ ᱫᱚ ᱢᱤᱫᱴᱟᱝ ᱟᱞᱟᱫᱟ ᱫᱤᱥᱚᱢ ᱠᱟᱱᱟ, ᱟᱞᱟᱫᱟ ᱨᱟᱡᱽ ᱠᱟᱱᱟ, ᱚᱸᱰᱮᱱᱟᱜ ᱵᱷᱟᱥᱟ ᱟᱞᱟᱫᱟ, ᱚᱸᱰᱮᱱᱟᱜ ᱡᱚᱢ ᱧᱩ ᱟᱞᱟᱫᱟ᱾ ᱢᱮᱱᱠᱷᱟᱱ ᱟᱵᱚᱨᱮᱱ ᱯᱚᱱᱭᱟ ᱡᱩᱣᱟᱹᱱ ᱱᱩᱠᱩ ᱡᱤᱣᱤ ᱟᱞᱟᱭ ᱠᱟᱛᱮ ᱱᱩᱠᱩ ᱠᱚ ᱪᱟᱞᱟᱣ ᱞᱮᱱᱟ, ᱚᱱᱟ ᱦᱚᱸ ᱨᱮᱰᱮᱫ ᱛᱮ, ᱚᱠᱟ ᱨᱮᱫᱚ ᱫᱩᱲᱩᱵ ᱨᱮ, ᱚᱠᱟ ᱫᱚ ᱛᱮᱸᱜᱚ ᱨᱮ, ᱧᱤᱫᱟᱹ ᱛᱟᱭᱚᱢ ᱧᱤᱫᱟᱹ ᱟᱸᱜᱟ ᱟᱠᱟᱱᱟ᱾ ᱪᱟᱞᱟᱣ ᱞᱮᱱᱟ ᱠᱚ ᱦᱟᱱᱮ ᱯᱟᱨᱚᱢᱮᱱ 11-12 ᱛᱟᱹᱨᱤᱠᱷ ᱦᱤᱞᱳᱜ ᱟᱨ ᱨᱩᱣᱟᱹᱲ ᱠᱟᱱᱟ ᱠᱚ ᱦᱚᱞᱟᱱᱚᱜ, ᱢᱮᱱᱫᱚ 15-14 ᱛᱟᱹᱨᱤᱠᱷ᱾ ᱯᱮ ᱢᱟᱦᱟ ᱪᱟᱞᱟᱣ, ᱯᱮ ᱢᱟᱦᱟ ᱦᱤᱡᱩᱜ ᱥᱮᱱᱚᱜ ᱨᱮ ᱟᱹᱰᱤ ᱨᱚᱠᱚᱢ ᱮᱴᱠᱮᱴᱚᱬᱮ ᱢᱮᱱᱟᱜᱼᱟ, ᱚᱱᱟ ᱫᱚ ᱛᱟᱭᱚᱢ ᱫᱟᱨᱟᱢ ᱛᱮᱵᱚᱱ ᱧᱮᱞᱟ᱾ ᱢᱮᱱᱠᱷᱟᱱ ᱵᱟᱦᱟᱜᱟᱲ ᱟᱛᱳ ᱨᱮᱱ ᱡᱟᱦᱟᱸᱭ ᱜᱩᱱᱤ ᱜᱩᱨᱤᱵ ᱠᱚ ᱥᱟᱶᱛᱮ ᱢᱟᱨᱟᱝ ᱱᱟᱭᱠᱮ ᱵᱟᱵᱟ ᱛᱟᱠᱚ ᱟᱨ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱮᱱᱟᱜ ᱡᱟᱦᱟᱸ ᱪᱷᱟᱴᱠᱟ ᱨᱮ ᱱᱩᱠᱩ ᱛᱮᱦᱮᱧ ᱠᱚ ᱟᱛᱟᱝ ᱫᱟᱨᱟᱢᱮᱫ ᱠᱚᱣᱟ ᱦᱩᱞᱜᱟᱹᱨᱭᱟᱹ ᱞᱮᱠᱟ᱾ ᱟᱫᱚ ᱱᱩᱠᱩ ᱫᱚ ᱤᱧ ᱫᱚ ᱱᱟᱭᱠᱮ ᱵᱟᱵᱟ ᱜᱤᱧ ᱱᱮᱦᱚᱨᱟᱭᱟ, ᱩᱱᱤ ᱦᱮᱡ ᱠᱟᱛᱮ ᱱᱚᱰᱮ ᱥᱟᱢᱟᱝ ᱨᱮ ᱦᱤᱡᱩᱜ ᱟᱭ ᱟᱨᱮ ᱩᱱᱤ ᱟᱹᱪᱩ ᱠᱚᱣᱟᱭ ᱚᱠᱚᱭ ᱠᱚ ᱪᱮᱫ ᱞᱮᱠᱟᱱ ᱵᱟᱦᱟ ᱢᱟᱞᱟ ᱟᱛᱮ ᱠᱚ ᱟᱛᱟᱝ ᱫᱟᱨᱟᱢᱮᱫ ᱠᱚᱣᱟ᱾ ᱱᱟᱭᱠᱮ ᱵᱟᱵᱟ, ᱟᱢ ᱠᱟᱹᱴᱤᱡ ᱥᱟᱢᱟᱝ ᱥᱮᱫ ᱦᱤᱡᱩᱜ ᱢᱮ ᱟᱨ ᱱᱚᱰᱮ ᱠᱷᱚᱱ ᱢᱟ ᱞᱟᱹᱭ ᱢᱮ ᱢᱤᱫ ᱵᱟᱨ ᱠᱟᱛᱷᱟ᱾ ᱡᱚᱦᱟᱨ ᱜᱮ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱟᱨ ᱛᱮᱦᱮᱧ ᱱᱩᱠᱩ ᱟᱵᱚᱨᱮᱱ ᱡᱟᱦᱟᱸᱭ ᱡᱩᱣᱟᱹᱱ ᱠᱚᱵᱚᱱ ᱧᱮᱞᱮᱫ ᱠᱚᱣᱟ, ᱡᱟᱦᱟᱸ ᱥᱟᱶᱛᱟ ᱮᱵᱷᱮᱱ ᱥᱟᱶᱛᱮ ᱟᱡᱨᱮᱱ ᱡᱟᱦᱟᱸᱭ ᱴᱤᱢ ᱢᱮᱢᱵᱟᱨ ᱠᱚ, ᱛᱮᱦᱮᱧ ᱱᱤᱡᱮᱨᱟᱜ ᱡᱤᱣᱤ ᱦᱚᱲᱢᱚ ᱟᱞᱟᱭ ᱠᱟᱛᱮ, ᱱᱤᱡᱮᱨᱟᱜ ᱜᱷᱟᱨᱚᱸᱡᱽ ᱥᱚᱝᱥᱟᱨ ᱰᱷᱤᱞᱟᱹᱣ ᱦᱚᱴᱚ ᱠᱟᱛᱮ, ᱛᱮᱦᱮᱧ ᱡᱟᱦᱟᱸ ᱠᱚ ᱪᱟᱞᱟᱣ ᱞᱮᱱᱟ ᱨᱟᱡᱚᱥᱛᱷᱟᱱ, ᱡᱟᱦᱟᱸ ᱮᱴᱟᱜ ᱥᱟᱺᱜᱤᱧ, ᱟᱹᱰᱤ ᱥᱟᱺᱜᱤᱧ ᱫᱤᱥᱚᱢ, ᱟᱵᱚᱨᱮᱱ ᱡᱟᱦᱟᱸᱭ ᱥᱟᱱᱛᱟᱲ ᱛᱤᱨᱞᱟᱹ ᱦᱚᱯᱚᱱ ᱡᱟᱦᱟᱸ ᱯᱩᱭᱥᱟᱹ ᱠᱷᱟᱹᱛᱤᱨ ᱵᱟ ᱡᱟᱦᱟᱸ ᱠᱷᱟᱹᱛᱤᱨ ᱠᱚ ᱟᱹᱠᱷᱨᱤᱧ ᱞᱮᱫᱮᱭᱟ, ᱛᱮᱦᱮᱧ ᱠᱚ ᱫᱩᱜ ᱫᱟᱨᱟᱢ ᱟᱹᱜᱩ ᱟᱠᱟᱫᱮᱭᱟ᱾ ᱟᱫᱚ ᱚᱱᱟ ᱠᱷᱟᱹᱛᱤᱨ ᱜᱮ ᱛᱮᱦᱮᱧ ᱫᱤᱥᱚᱢ ᱡᱟᱦᱮᱨ ᱜᱟᱲ ᱡᱟᱦᱟᱸ ᱨᱮ ᱢᱮᱱᱟᱜ ᱛᱟᱵᱚᱱᱟ, ᱵᱤᱫᱩ ᱪᱟᱸᱫᱟᱱ ᱡᱟᱦᱮᱨ ᱜᱟᱲ, ᱚᱸᱰᱮ ᱟᱞᱮ ᱥᱟᱱᱛᱟᱲ ᱥᱮᱨᱣᱟ ᱨᱮᱱᱟᱜ ᱡᱟᱦᱟᱸ ᱟᱹᱨᱤᱪᱟᱹᱞᱤ ᱠᱟᱱ ᱛᱟᱵᱚᱱᱟ, ᱛᱩᱢᱫᱟᱜ ᱴᱟᱢᱟᱠ ᱜᱷᱩᱲᱤ ᱨᱮᱜᱽᱲᱟ ᱟᱛᱮ ᱥᱮ ᱫᱷᱚᱨᱚᱢ ᱞᱚᱴᱟ ᱫᱟᱜ ᱟᱛᱮ ᱩᱱᱠᱩ ᱟᱛᱟᱝ ᱫᱟᱨᱟᱢ ᱦᱩᱭᱱᱟ᱾ ᱟᱨ ᱡᱟᱦᱟᱸ ᱢᱟᱹᱱ ᱚᱱᱟ ᱮᱢᱟ ᱠᱚ ᱦᱩᱭᱩᱜ ᱞᱟᱹᱜᱤᱫ ᱛᱮᱦᱮᱧ ᱟᱠᱚ ᱡᱟᱦᱟᱸ ᱠᱚ ᱠᱟᱹᱢᱤ ᱠᱟᱜᱼᱟ, ᱱᱚᱣᱟ ᱫᱚ ᱡᱟᱦᱟᱸ ᱞᱮᱠᱟᱱ ᱢᱟᱹᱱᱢᱤ ᱜᱮ ᱩᱭᱦᱟᱹᱨ ᱞᱮᱱᱠᱷᱟᱱ ᱡᱤᱣᱤ ᱦᱚᱲᱢᱚ ᱨᱮ ᱟᱹᱰᱤᱜᱟᱱ ᱵᱚᱛᱚᱨ ᱦᱤᱡᱩᱜᱼᱟ᱾ ᱡᱤᱣᱤ ᱦᱚᱲᱢᱚ ᱨᱮ ᱵᱚᱛᱚᱨ ᱦᱤᱡᱩᱜᱼᱟ, ᱢᱮᱱᱠᱷᱟᱱ ᱚᱱᱟ ᱡᱤᱣᱤ ᱦᱚᱲᱢᱚ ᱵᱚᱛᱚᱨ ᱵᱟᱝ ᱫᱚᱦᱚ ᱠᱟᱛᱮ, ᱠᱩᱞ ᱛᱟᱹᱨᱩᱵ ᱞᱮᱠᱟ ᱥᱟᱦᱚᱥ ᱠᱟᱛᱮ ᱛᱮᱦᱮᱧ ᱚᱱᱟ ᱠᱟᱹᱢᱤ ᱥᱟᱨ ᱥᱟᱹᱜᱩᱱ ᱟᱠᱟᱫᱼᱟ ᱠᱚ, ᱡᱤᱛᱠᱟᱹᱨ ᱠᱟᱛᱮ ᱠᱚ ᱨᱩᱣᱟᱹᱲ ᱦᱮᱡ ᱟᱠᱟᱱᱟ᱾ ᱛᱚ ᱚᱱᱟ ᱠᱷᱟᱹᱛᱤᱨ ᱟᱞᱮ ᱫᱤᱥᱚᱢ ᱡᱟᱦᱮᱨ ᱜᱟᱲ ᱠᱷᱚᱱᱟᱜ ᱥᱟᱭ ᱥᱟᱭ ᱜᱮ ᱥᱟᱭ ᱜᱮ ᱥᱟᱥᱟᱭ ᱥᱟᱨᱦᱟᱣ ᱥᱟᱞᱟᱜ ᱢᱟᱹᱱ ᱢᱟᱞᱮ ᱮᱢᱟ ᱠᱚ ᱠᱟᱱ ᱜᱮᱭᱟ᱾ ᱟᱨ ᱱᱚᱝᱠᱟ ᱜᱮ ᱟᱵᱚ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱢᱮᱱᱟᱜ ᱵᱚᱱᱟ, ᱡᱟᱦᱟᱸ ᱯᱟᱠᱟᱲ ᱨᱮᱜᱮ ᱢᱮᱱᱟᱜ ᱵᱚᱱᱟ, ᱟᱵᱚᱣᱟᱜ ᱡᱟᱦᱟᱸ ᱢᱟᱨᱟᱝ ᱩᱯᱨᱩᱢ ᱠᱟᱱ ᱛᱟᱵᱚᱱᱟ, ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱡᱟᱦᱟᱸᱭ ᱥᱟᱱᱛᱟᱲ ᱛᱤᱨᱞᱟᱹ ᱟᱵᱚᱨᱮᱱ ᱦᱚᱯᱚᱱ ᱮᱨᱟ ᱠᱚᱜᱮ ᱡᱟᱦᱟᱸ ᱨᱮ ᱚᱱᱠᱟ ᱫᱩᱠ ᱦᱟᱨᱠᱮᱛ ᱨᱮᱠᱚ ᱯᱟᱲᱟᱜᱼᱟ, ᱦᱤᱥᱟᱹ ᱥᱩᱭᱟᱹ ᱵᱟᱹᱜᱤ ᱠᱟᱛᱮ ᱢᱤᱫ ᱚᱲᱟᱜ, ᱚᱲᱟᱜ ᱨᱤᱱᱤᱡ ᱟᱵᱚᱭᱤᱡ ᱢᱤᱥᱨᱟ ᱠᱟᱱᱟᱭ, ᱟᱵᱚᱭᱤᱡ ᱠᱩᱲᱤ ᱜᱤᱫᱽᱨᱟᱹ ᱠᱟᱱᱟᱭ, ᱚᱱᱟ ᱢᱚᱱᱮ ᱠᱟᱛᱮ ᱜᱮ ᱱᱚᱝᱠᱟ ᱵᱚᱱ ᱚᱣᱟᱨ ᱨᱟᱠᱟᱵ ᱠᱚᱢᱟ᱾ ᱩᱱᱠᱩᱣᱟᱜ ᱡᱟᱦᱟᱸ ᱡᱤᱣᱤ ᱛᱮᱦᱮᱧ ᱠᱚ ᱵᱟᱧᱪᱟᱣ ᱟᱠᱟᱫᱼᱟ, ᱱᱚᱣᱟ ᱫᱚ ᱡᱟᱦᱟᱸ ᱛᱤᱱᱟᱹᱜ ᱞᱟᱹᱭᱚᱜᱼᱟ ᱠᱚᱢ ᱜᱮ ᱞᱟᱹᱭᱚᱜᱼᱟ, ᱡᱟᱦᱟᱸ ᱛᱤᱱᱟᱹᱜ ᱥᱟᱨᱦᱟᱣ ᱠᱚ ᱦᱩᱭᱩᱜᱼᱟ ᱠᱚᱢ ᱜᱮ ᱥᱟᱨᱦᱟᱣ ᱠᱚ ᱦᱩᱭᱩᱜᱼᱟ᱾ ᱚᱱᱟ ᱠᱷᱟᱹᱛᱤᱨ ᱵᱮᱥᱤ ᱡᱟᱦᱟᱱᱟᱜ ᱵᱟᱹᱧ ᱞᱟᱹᱭᱟ᱾ ᱱᱚᱣᱟ ᱠᱚ ᱞᱟᱹᱭ ᱠᱟᱛᱮ ᱜᱮ ᱱᱩᱠᱩ ᱡᱟᱦᱟᱸ ᱛᱮᱦᱮᱧ ᱢᱟᱹᱱ ᱥᱮ ᱥᱟᱨᱦᱟᱣ ᱡᱟᱦᱟᱸ ᱮᱢᱟ ᱠᱚ ᱦᱩᱭᱩᱜᱼᱟ, ᱚᱱᱟᱜᱮ ᱮᱢᱟ ᱠᱚ ᱦᱩᱭᱩᱜᱼᱟ᱾ ᱱᱚᱣᱟ ᱠᱚ ᱞᱟᱹᱭ ᱠᱟᱛᱮ ᱜᱮ ᱱᱚᱝᱠᱟ ᱜᱮ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱠᱚ ᱢᱮᱱᱟᱜ ᱵᱚᱱᱟ, ᱢᱤᱫ ᱚᱲᱟᱜ ᱦᱚᱲ ᱜᱮ ᱠᱟᱱᱟ ᱵᱚᱱ, ᱡᱩᱫᱤ ᱡᱟᱦᱟᱸ ᱯᱟᱠᱟᱲ ᱨᱮᱜᱮ ᱡᱟᱦᱟᱸᱭ ᱚᱱᱠᱟ ᱫᱩᱠ ᱦᱟᱨᱠᱮᱛ ᱨᱮᱠᱚ ᱧᱩᱨᱦᱟᱹᱜᱼᱟ, ᱮᱠᱫᱚᱢ ᱩᱱᱠᱩ ᱚᱣᱟᱨ ᱞᱟᱹᱜᱤᱫ ᱠᱟᱹᱡ ᱟᱞᱚᱵᱚᱱ ᱯᱟᱹᱪᱷᱞᱟᱹᱜ ᱢᱟ᱾ ᱡᱷᱚᱛᱚ ᱜᱮ ᱛᱮᱦᱮᱧ ᱜᱚᱲᱚ ᱜᱚᱯᱚᱲᱚ ᱮᱢ ᱠᱟᱛᱮ ᱜᱮ ᱡᱷᱚᱛᱚ ᱵᱚᱱ ᱚᱱᱠᱟᱱ ᱫᱩᱠ ᱦᱟᱨᱠᱮᱛ ᱨᱮ ᱯᱟᱲᱟᱣ ᱟᱠᱟᱱ ᱩᱱᱠᱩ ᱵᱚᱱ ᱚᱣᱟᱨ ᱨᱟᱠᱟᱵ ᱠᱚᱣᱟ ᱟᱨ ᱢᱤᱫ ᱚᱲᱟᱜ ᱦᱚᱲ ᱞᱮᱠᱟ ᱜᱮᱵᱚ ᱛᱟᱦᱮᱱ ᱢᱟ, ᱮᱠᱫᱚᱢ ᱛᱮᱨᱚᱢ ᱞᱮᱠᱟ ᱡᱩᱢᱤᱫ ᱠᱟᱛᱮ ᱜᱮ᱾ ᱡᱚᱦᱟᱨ ᱜᱮ᱾ ᱧᱮᱧᱮᱞᱤᱭᱟᱹ ᱠᱚ, ᱟᱸᱡᱚᱢ ᱠᱮᱫ ᱛᱟᱵᱚᱱᱟᱯᱮ ᱱᱚᱣᱟ ᱵᱤᱫᱩ ᱪᱟᱸᱫᱟᱱ ᱡᱟᱦᱮᱨ ᱜᱟᱲ, ᱢᱮᱱᱫᱚ ᱫᱤᱥᱚᱢ ᱡᱟᱦᱮᱨ ᱜᱟᱲ ᱨᱤᱱᱤᱡ ᱢᱟᱨᱟᱝ ᱱᱟᱭᱠᱮ ᱢᱟᱱᱚᱛᱟᱱ ᱠᱟᱹᱱᱟᱹᱭ ᱠᱤᱥᱠᱩ ᱜᱚᱢᱠᱮᱭᱟᱜ ᱠᱟᱛᱷᱟ᱾ ᱩᱱᱤ ᱟᱹᱰᱤ ᱫᱩᱠ ᱥᱟᱞᱟᱜ, ᱟᱹᱰᱤ ᱨᱟᱹᱥᱠᱟᱹ ᱥᱟᱞᱟᱜ ᱥᱟᱱᱟᱢ ᱠᱟᱛᱷᱟ ᱜᱮ ᱞᱟᱹᱭ ᱠᱮᱜᱼᱟᱭ᱾ ᱟᱫᱚ ᱩᱱᱤᱜᱮ ᱯᱩᱭᱞᱩ ᱱᱩᱠᱩ ᱟᱵᱚᱨᱮᱱ ᱡᱟᱦᱟᱸᱭ ᱠᱚ ᱡᱩᱣᱟᱹᱱ ᱠᱚᱠᱚ ᱠᱟᱹᱢᱤ ᱟᱹᱜᱩ ᱟᱠᱟᱫᱟ, ᱯᱩᱭᱞᱩ ᱚᱱᱟ ᱨᱤᱱᱤᱡ ᱡᱟᱦᱟᱸᱭ ᱟᱹᱜᱩᱣᱟᱹᱱᱮ ᱛᱟᱦᱮᱸ ᱠᱟᱱᱟ ᱢᱟᱱᱚᱛᱟᱱ ᱨᱟᱢᱞᱟᱞ ᱢᱟᱱᱰᱤ ᱜᱚᱢᱠᱮ, ᱡᱟᱦᱟᱸᱭᱟᱜ ᱫᱚ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱧᱩᱛᱩᱢ ᱛᱮ ᱢᱤᱫᱴᱟᱝ ᱥᱟᱶᱛᱟ ᱵᱮᱨᱮᱫ ᱮᱫ ᱞᱮᱠᱟᱱ ᱠᱟᱹᱢᱤ ᱦᱚᱨᱟᱭ ᱠᱟᱹᱢᱤ ᱟᱠᱟᱫᱟ᱾ ᱩᱱᱤᱜᱮ ᱥᱟᱱᱟᱢ ᱠᱷᱚᱱᱟᱜ ᱢᱟᱲᱟᱝ ᱛᱮ ᱥᱟᱹᱣᱠᱟᱹᱨᱤ ᱥᱮ ᱩᱱᱤᱜᱮ ᱥᱟᱱᱟᱢ ᱠᱷᱚᱱᱟᱜ ᱢᱟᱲᱟᱝ ᱛᱮ ᱥᱮᱨᱟᱭ ᱠᱟᱹᱢᱤ ᱟᱠᱟᱫᱟ᱾ ᱟᱫᱚ ᱩᱱᱤᱜᱮ ᱯᱩᱭᱞᱩ ᱦᱚᱴᱚᱜ ᱨᱮ ᱵᱟᱦᱟ ᱢᱟᱞᱟᱭ ᱟᱨᱟᱣᱟᱭ ᱠᱟᱱᱟ ᱢᱟᱱᱚᱛᱟᱱ ᱠᱟᱹᱱᱟᱹᱭ ᱠᱤᱥᱠᱩ ᱜᱚᱢᱠᱮ᱾ ᱤᱱᱟᱹ ᱛᱟᱭᱚᱢ ᱱᱚᱣᱟ ᱵᱟᱦᱟᱜᱟᱲ ᱟᱹᱛᱩ ᱨᱤᱱᱤᱡ ᱜᱮ ᱡᱟᱦᱟᱸᱭ ᱟᱞᱮ ᱢᱟᱹᱡᱷᱤ ᱦᱚᱯᱚᱱ ᱠᱚ ᱛᱮᱦᱮᱧ ᱥᱟᱡᱟᱣ ᱥᱟᱢᱴᱟᱣ ᱠᱟᱛᱮ ᱫᱚᱦᱚ ᱟᱠᱟᱫ ᱞᱮᱭᱟᱭ, ᱡᱟᱦᱟᱸ ᱢᱟᱹᱡᱷᱤ ᱵᱟᱵᱟ ᱥᱩᱱᱤᱞ ᱠᱤᱥᱠᱩ, ᱩᱱᱤ ᱦᱚᱸ ᱡᱟᱦᱟᱸ ᱵᱟᱦᱟ ᱢᱟᱞᱟ ᱟᱨᱟᱣ ᱠᱟᱛᱮ ᱟᱛᱟᱝ ᱫᱟᱨᱟᱢᱮᱫ ᱠᱚᱣᱟ ᱠᱚ ᱠᱟᱱᱛᱚ ᱜᱚᱢᱠᱮ᱾ ᱤᱱᱟᱹ ᱛᱟᱭᱚᱢ ᱱᱚᱣᱟ ᱵᱟᱦᱟᱜᱟᱲ ᱟᱹᱛᱩ ᱨᱤᱱᱤᱡ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱜᱮ ᱢᱤᱫ ᱢᱟᱨᱟᱝ ᱠᱟᱹᱢᱤᱭᱟᱹ, ᱡᱟᱦᱟᱸ ᱞᱚᱠᱠᱷᱚᱱ ᱦᱮᱢᱵᱨᱚᱢ, ᱡᱟᱦᱟᱸ ᱠᱷᱚᱲᱚᱜᱽᱯᱩᱨ ᱠᱟᱥᱤᱭᱚᱲᱟ ᱠᱷᱚᱱᱟᱜ ᱦᱮᱡ ᱟᱠᱟᱱᱟᱭ, ᱦᱚᱞᱟ ᱠᱷᱚᱱᱟᱜ ᱩᱱᱤ ᱦᱚᱸ ᱢᱮᱱᱟᱭ ᱜᱮ ᱛᱟᱵᱚᱱᱟ ᱫᱤᱥᱚᱢ ᱡᱟᱦᱮᱨ ᱜᱟᱲ ᱨᱮ᱾ ᱡᱟᱦᱟᱸ ᱵᱤᱫᱩ ᱪᱟᱸᱫᱟᱱ ᱤᱭᱩᱴᱩᱵᱽ ᱪᱮᱱᱮᱞ, ᱱᱩᱭ ᱦᱚᱸ ᱵᱟᱦᱟ ᱢᱟᱞᱟ ᱮᱢ ᱠᱟᱛᱮ ᱠᱚ ᱟᱛᱟᱝ ᱫᱟᱨᱟᱢᱮ ᱠᱟᱱ ᱛᱟᱵᱚᱱᱟ᱾ ᱤᱱᱟᱹ ᱛᱟᱭᱚᱢ ᱱᱚᱣᱟ ᱵᱟᱦᱟᱜᱟᱲ ᱟᱹᱛᱩ ᱨᱤᱱᱤᱡ ᱡᱟᱦᱟᱸ ᱟᱛᱳ ᱱᱟᱭᱠᱮ ᱵᱟᱵᱟ ᱠᱟᱱ ᱛᱟᱵᱚᱱᱟᱭ, ᱩᱱᱤ ᱦᱚᱸ ᱡᱟᱦᱟᱸᱭ ᱠᱚ ᱪᱟᱞᱟᱣ ᱞᱮᱱ ᱛᱟᱵᱚᱱᱟ, ᱢᱤᱴᱷᱩᱱ ᱜᱚᱢᱠᱮ᱾ ᱢᱤᱴᱷᱩᱱ ᱜᱚᱢᱠᱮ, ᱩᱱᱤ ᱦᱚᱸ ᱵᱟᱦᱟᱜᱟᱲ ᱟᱹᱛᱩ ᱨᱤᱱᱤᱡ ᱡᱟᱦᱟᱸᱭ ᱱᱟᱭᱠᱮ ᱵᱟᱵᱟ, ᱵᱟᱦᱟ ᱢᱟᱞᱟ ᱮᱢ ᱠᱟᱛᱮ ᱟᱛᱟᱝ ᱫᱟᱨᱟᱢᱮ ᱠᱟᱱ ᱛᱟᱵᱚᱱᱟ᱾ ᱤᱱᱟᱹ ᱛᱟᱭᱚᱢ ᱟᱵᱚ ᱟᱹᱰᱤ ᱢᱤᱫ ᱥᱟᱹᱨᱤ ᱥᱟᱶᱛᱟ ᱥᱩᱥᱟᱹᱨᱤᱭᱟᱹ ᱩᱭᱦᱟᱹᱨᱟᱱ ᱦᱚᱲ, ᱡᱟᱦᱟᱸᱭ ᱛᱮᱦᱮᱧ ᱥᱤᱞᱤᱜᱩᱲᱤ ᱫᱟᱨᱡᱤᱞᱤᱝ ᱨᱮᱠᱤᱱ ᱛᱟᱦᱮᱱ ᱛᱟᱵᱚᱱᱟ᱾ ᱮᱠᱫᱚᱢ ᱟᱹᱰᱤ ᱥᱟᱹᱨᱤ ᱥᱟᱶᱛᱟ ᱥᱩᱥᱟᱹᱨᱤᱭᱟᱹ ᱩᱭᱦᱟᱹᱨᱟᱱ ᱦᱚᱲ ᱠᱟᱱᱟ ᱠᱤᱱ᱾ ᱛᱮᱦᱮᱧ ᱩᱱᱟᱹᱜ ᱥᱟᱺᱜᱤᱧ ᱫᱤᱥᱚᱢ ᱠᱷᱚᱱᱟᱜ ᱱᱩᱠᱩᱣᱟᱜ ᱠᱟᱹᱢᱤ ᱦᱚᱨᱟ ᱧᱮᱞᱛᱮ ᱩᱱᱠᱤᱱ ᱦᱚᱸ ᱵᱟᱹᱠᱤᱱ ᱡᱟᱹᱯᱤᱫ ᱫᱟᱲᱮ ᱠᱟᱣᱜᱼᱟ᱾ ᱮᱠᱫᱚᱢ ᱫᱟᱹᱲ ᱠᱟᱛᱮ ᱠᱤᱱ ᱥᱚᱦᱚᱨ ᱥᱮᱴᱮᱨ ᱟᱠᱟᱱᱟ᱾ ᱟᱹᱠᱤᱱᱟᱜ ᱡᱟᱦᱟᱸ ᱠᱟᱡᱽ ᱠᱟᱹᱢᱤ, ᱡᱟᱦᱟᱸ ᱪᱟᱹᱠᱨᱤ ᱛᱟᱵᱚᱱᱟ ᱠᱤᱱ, ᱮᱱᱛᱮ ᱨᱮᱦᱚᱸ ᱡᱟᱦᱟᱸ ᱪᱟᱹᱠᱨᱤ, ᱚᱱᱟ ᱠᱟᱡᱽ ᱠᱟᱹᱢᱤ ᱰᱷᱤᱞᱟᱹᱣ ᱵᱟᱹᱜᱤ ᱠᱟᱛᱮ ᱛᱮᱦᱮᱧ ᱱᱩᱠᱩ ᱢᱟᱹᱱ ᱮᱢ ᱞᱟᱹᱜᱤᱫ, ᱱᱩᱠᱩ ᱥᱟᱨᱦᱟᱣ ᱮᱢ ᱞᱟᱹᱜᱤᱫ ᱛᱮᱦᱮᱧ ᱥᱚᱦᱚᱨ ᱥᱮᱴᱮᱨ ᱟᱠᱟᱱᱟ ᱠᱤᱱ᱾ ᱱᱚᱜᱼᱚᱭ ᱡᱮ ᱱᱩᱱᱟᱹᱜ ᱜᱟᱹᱦᱤᱨ ᱩᱭᱦᱟᱹᱨᱟᱱ ᱦᱚᱲ, ᱡᱟᱦᱟᱸᱭ ᱦᱮᱨᱮᱞ ᱦᱮᱢᱵᱨᱚᱢ ᱜᱚᱢᱠᱮ, ᱡᱟᱦᱟᱸ ᱴᱤᱵᱷᱤ ᱫᱤᱥᱚᱢ, ᱡᱟᱦᱟᱸ ᱤᱭᱩᱴᱩᱵᱽ ᱪᱮᱱᱮᱞ ᱨᱤᱱᱤᱡ ᱚᱱᱟᱨ ᱠᱟᱱ ᱛᱟᱵᱚᱱᱟᱭ, ᱩᱱᱤ ᱦᱚᱸ ᱱᱩᱠᱩ ᱡᱟᱦᱟᱸ ᱡᱩᱣᱟᱹᱱ ᱠᱚ ᱛᱮᱦᱮᱧ ᱥᱟᱱᱛᱟᱲ ᱵᱤᱨ, ᱡᱟᱦᱟᱸ ᱛᱤᱞᱠᱟᱹ ᱢᱟᱹᱡᱷᱤ ᱥᱤᱫᱩ ᱠᱟᱹᱱᱦᱩ ᱞᱮᱠᱟ ᱠᱚ ᱠᱟᱹᱢᱤ ᱠᱮᱫ ᱛᱟᱵᱚᱱᱟ, ᱩᱱᱠᱩ ᱡᱟᱦᱟᱸᱭ ᱛᱤᱨᱞᱟᱹ ᱠᱚ ᱚᱨ ᱟᱹᱜᱩ ᱠᱮᱫ ᱛᱟᱵᱚᱱᱟ, ᱟᱫᱚ ᱩᱱᱠᱩ ᱦᱚᱸ ᱢᱟᱹᱱ ᱥᱟᱞᱟᱜ ᱵᱟᱦᱟ ᱢᱟᱞᱟ ᱮᱢ ᱠᱟᱛᱮ ᱥᱟᱨᱦᱟᱣᱮᱫ ᱠᱚ ᱛᱟᱵᱚᱱᱟᱭ᱾ ᱚᱱᱠᱟ ᱢᱩᱴᱷᱟᱹᱱ ᱧᱮᱞ ᱦᱚᱪᱚᱭ ᱛᱟᱞᱤᱧ ᱢᱮ᱾ ᱨᱟᱢᱞᱟᱞ ᱜᱚᱢᱠᱮ ᱥᱟᱨᱦᱟᱣ ᱠᱮᱫ ᱛᱟᱵᱚᱱᱟ ᱠᱚ᱾ ᱤᱱᱟᱹ ᱛᱟᱭᱚᱢ ᱡᱟᱦᱟᱸ ᱠᱟᱱᱛᱚ ᱜᱚᱢᱠᱮ, ᱤᱱᱟᱹ ᱛᱟᱭᱚᱢ ᱡᱟᱦᱟᱸ ᱵᱤᱫᱩ ᱪᱟᱸᱫᱟᱱ ᱤᱭᱩᱴᱩᱵᱽ ᱪᱮᱱᱮᱞ ᱨᱤᱱᱤᱡ ᱚᱱᱟᱨ ᱠᱟᱱ ᱛᱟᱵᱚᱱᱟᱭ, ᱱᱩᱠᱤᱱ ᱦᱚᱸ᱾ ᱤᱱᱟᱹ ᱛᱟᱭᱚᱢ ᱡᱟᱦᱟᱸᱭ ᱢᱤᱴᱷᱩᱱ ᱜᱚᱢᱠᱮ, ᱩᱱᱠᱤᱱ ᱦᱚᱸ ᱵᱟᱦᱟ ᱢᱟᱞᱟ ᱮᱢ ᱠᱟᱛᱮ ᱠᱚ ᱥᱟᱨᱦᱟᱣᱮᱫ ᱠᱤᱱ ᱛᱟᱵᱚᱱᱟ᱾ ᱟᱹᱰᱤᱜᱮ ᱥᱟᱹᱨᱤ ᱥᱟᱶᱛᱟ ᱥᱩᱥᱟᱹᱨᱤᱭᱟᱹ ᱩᱭᱦᱟᱹᱨ ᱦᱚᱲ ᱜᱮ ᱛᱮᱦᱮᱧ ᱩᱱᱟᱹᱜ ᱡᱷᱟᱹᱞ ᱠᱷᱚᱱᱟᱜ ᱟᱠᱚᱣᱟᱜ ᱥᱟᱛ ᱠᱟᱡᱽ ᱠᱟᱹᱢᱤ ᱵᱟᱹᱜᱤ ᱠᱟᱛᱮ ᱱᱚᱰᱮ ᱠᱚ ᱦᱮᱡ ᱫᱟᱲᱮᱭᱟᱜᱼᱟ᱾ ᱱᱩᱠᱤᱱ ᱵᱚᱱ ᱧᱮᱞᱮᱫ ᱠᱤᱱᱟ ᱚᱱᱠᱟᱜᱮ ᱡᱟᱦᱟᱸᱭ ᱱᱩᱭ ᱵᱟᱹᱵᱩ ᱜᱤᱫᱽᱨᱟᱹ, ᱡᱟᱦᱟᱸ ᱦᱚᱯᱚᱱ ᱦᱚᱯᱚᱱ ᱦᱩᱰᱤᱧ ᱵᱟᱹᱵᱩ ᱜᱤᱫᱽᱨᱟᱹ, ᱩᱱᱤ ᱵᱟᱠᱷᱨᱟ ᱦᱚᱸ ᱡᱟᱦᱟᱸ ᱞᱩᱜᱽᱲᱤ ᱞᱟᱯᱚ ᱟᱹᱜᱩ ᱛᱚᱨᱟ ᱟᱠᱟᱫᱼᱟ ᱠᱤᱱ, ᱱᱚᱜᱼᱚᱭ ᱵᱚᱱ ᱧᱮᱞᱮᱫ ᱠᱤᱱᱟ᱾ ᱦᱮᱸ, ᱡᱟᱹᱯᱤᱫ ᱠᱟᱜ ᱠᱤᱱ ᱛᱟᱵᱚᱱᱟ ᱠᱤᱱ᱾ ᱟᱪᱪᱷᱟ, ᱱᱩᱭ ᱦᱟᱛᱟᱣ ᱞᱮᱠᱷᱟᱱ ᱜᱮ᱾ ᱱᱩᱭ, ᱱᱚᱜᱼᱚᱭ ᱵᱚᱱ ᱧᱮᱞᱮᱫᱼᱟ᱾ ᱚᱱᱟ ᱥᱟᱶᱛᱮ ᱡᱟᱦᱟᱸᱭ ᱢᱟᱹᱭ ᱜᱤᱫᱽᱨᱟᱹ, ᱩᱱᱤ ᱠᱩᱲᱤ ᱜᱤᱫᱽᱨᱟᱹ ᱵᱟᱠᱷᱨᱟ ᱦᱚᱸᱠᱚ ᱟᱹᱜᱩ ᱛᱚᱨᱟ ᱞᱮᱫᱼᱟ ᱠᱤᱱ ᱞᱩᱜᱽᱲᱤ ᱞᱟᱯᱚ᱾ ᱤᱱᱟᱹ ᱛᱟᱭᱚᱢ ᱡᱟᱦᱟᱸ ᱵᱟᱦᱟᱜᱟᱲ ᱟᱹᱛᱩ ᱨᱤᱱᱤᱡ ᱜᱮ ᱡᱟᱦᱟᱸᱭ ᱢᱟᱹᱡᱷᱤ ᱟᱭᱳ, ᱡᱟᱦᱟᱸᱭ ᱥᱟᱱᱛᱟᱲ ᱛᱤᱨᱞᱟᱹ ᱟᱵᱚᱱᱤᱡ ᱜᱮ, ᱡᱟᱦᱟᱸ ᱥᱟᱺᱜᱤᱧ ᱫᱤᱥᱚᱢ ᱨᱮ ᱡᱟᱦᱟᱸ ᱜᱮ ᱡᱟᱦᱟᱸ ᱠᱷᱟᱹᱛᱤᱨ ᱠᱚ ᱟᱹᱠᱷᱨᱤᱧ ᱞᱮᱫᱮᱭᱟ ᱠᱚ, ᱩᱱᱤ ᱦᱚᱸ ᱛᱮᱦᱮᱧ ᱢᱮᱲᱦᱮᱫ ᱛᱤ ᱢᱮᱲᱦᱮᱫ ᱡᱟᱸᱜᱟ ᱠᱟᱛᱮ ᱨᱩᱣᱟᱹᱲ ᱦᱮᱡ ᱟᱠᱟᱱᱟᱭ᱾ ᱚᱱᱟ ᱠᱷᱟᱹᱛᱤᱨ ᱵᱟᱦᱟᱜᱟᱲ ᱨᱮᱱ ᱡᱟᱦᱟᱸ ᱫᱤᱥᱚᱢ ᱡᱟᱦᱮᱨ ᱜᱟᱲ ᱨᱮᱱ ᱡᱟᱦᱟᱸᱭ ᱠᱟᱹᱢᱤᱭᱟᱹ ᱠᱚ, ᱩᱱᱠᱩ ᱦᱚᱸ ᱠᱟᱹᱡ ᱨᱟᱹᱥᱠᱟᱹ ᱨᱮ ᱢᱮᱱᱟᱜ ᱠᱚᱜᱮᱭᱟ᱾ ᱚᱱᱟ ᱠᱷᱟᱹᱛᱤᱨ ᱵᱟᱦᱟᱜᱟᱲ ᱟᱹᱛᱩ ᱨᱤᱱᱤᱡ ᱡᱟᱦᱟᱸᱭ ᱢᱟᱹᱡᱷᱤ ᱟᱭᱳ, ᱩᱱᱤ ᱦᱚᱸ ᱵᱟᱦᱟ ᱢᱟᱞᱟ ᱮᱢ ᱠᱟᱛᱮ ᱟᱛᱟᱝ ᱫᱟᱨᱟᱢᱮ ᱠᱟᱱᱟ᱾ ᱡᱚᱦᱟᱨ, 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 ᱡᱚᱦᱟᱨ᱾ ᱡᱚᱦᱟᱨ ᱜᱮ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱱᱚᱜᱼᱚᱭ ᱵᱚᱱ ᱧᱮᱞ ᱠᱮᱫ ᱠᱚᱣᱟ, ᱡᱟᱦᱟᱸᱭ ᱟᱵᱚᱨᱮᱱ ᱥᱟᱹᱨᱤ ᱥᱟᱶᱛᱟ ᱥᱩᱥᱟᱹᱨᱤᱭᱟᱹ ᱡᱩᱣᱟᱹᱱ ᱠᱚ, ᱡᱟᱦᱟᱸᱭ ᱠᱚᱣᱟᱜ ᱦᱚᱲᱢᱚ ᱨᱮ ᱛᱮᱦᱮᱧ ᱢᱟᱭᱟᱢ ᱠᱷᱟᱫ ᱠᱷᱟᱫ ᱦᱮᱰᱮᱡᱚᱜ ᱠᱟᱱᱟ, ᱱᱚᱝᱠᱟ ᱜᱮ ᱡᱟᱦᱟᱸ ᱛᱤᱱᱟᱹᱜ ᱠᱷᱮᱨᱣᱟᱞ ᱵᱚᱝᱥᱚ ᱥᱟᱱᱛᱟᱲ ᱢᱟᱹᱱᱢᱤ ᱠᱚ ᱢᱮᱱᱟᱜ ᱵᱚᱱᱟ, ᱡᱩᱣᱟᱹᱱ ᱠᱚ, ᱫᱮᱞᱟ ᱟᱵᱚᱨᱮᱱ ᱢᱟᱹᱭ ᱫᱟᱹᱭ ᱛᱟᱠᱚ ᱡᱟᱦᱟᱸ ᱨᱮᱜᱮ ᱫᱩᱠ ᱦᱟᱨᱠᱮᱛ ᱛᱟᱞᱟᱨᱮ ᱢᱮᱱᱟᱜ ᱠᱚᱣᱟ, ᱥᱮ ᱟᱵᱚ ᱥᱟᱱᱛᱟᱲ ᱦᱚᱯᱚᱱ ᱠᱚ ᱱᱟᱦᱟᱪᱟᱨᱚᱜ ᱠᱟᱱᱟ, ᱫᱮᱞᱟ ᱱᱚᱝᱠᱟ ᱜᱮ ᱥᱟᱦᱚᱥ ᱠᱟᱛᱮ, ᱠᱩᱞ ᱛᱟᱹᱨᱩᱵ ᱞᱮᱠᱟ ᱥᱟᱦᱚᱥ ᱠᱟᱛᱮ ᱩᱱᱠᱩ ᱚᱣᱟᱨ ᱨᱟᱠᱟᱵ, ᱩᱱᱠᱩᱣᱟᱜ ᱡᱤᱣᱤ ᱵᱟᱧᱪᱟᱣ, ᱱᱚᱝᱠᱟᱱᱟᱜ ᱵᱚᱱ ᱠᱟᱹᱢᱤ ᱢᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱦᱩᱰᱤᱧ ᱢᱟᱪᱷᱟ ᱠᱟᱛᱷᱟ ᱱᱚᱰᱮ ᱜᱮᱧ ᱛᱷᱩᱠᱟᱹᱢ ᱫᱚᱦᱚ ᱠᱮᱜᱼᱟ᱾ ᱡᱚᱦᱟᱨ ᱜᱮ᱾